ᱟᱨ ᱫᱩᱞᱟᱹᱲ ᱜᱟᱲ ᱨᱮᱫᱚ ᱟᱢᱤᱧ ᱫᱚᱦᱚ ᱟᱠᱟᱫ ᱢᱮ᱾ ᱛᱤᱨᱮ ᱛᱤ ᱥᱟᱵ ᱠᱟᱛᱮ ᱟᱢᱤᱧ ᱡᱩᱨᱤ ᱟᱠᱟᱫ ᱢᱮ᱾ ᱟᱢ ᱪᱷᱟᱲᱟ ᱤᱧ ᱦᱚᱸ ᱜᱟᱛᱮ ᱛᱟᱦᱮᱸ ᱠᱟᱹᱱᱟᱹᱧ ᱟᱫᱷᱟ ᱜᱮ᱾ ᱟᱢ ᱡᱩᱨᱤᱭᱮᱱ ᱜᱟᱛᱮ ᱤᱧ ᱯᱩᱨᱟᱹᱣᱮᱱᱟ ᱜᱚ᱾ ᱮ ᱜᱟᱛᱮ, ᱮ ᱜᱚ ᱜᱟᱛᱮ, ᱟᱞᱚᱢ ᱦᱤᱲᱤᱧᱤᱧ ᱜᱟᱛᱮ᱾ ᱫᱩᱠ ᱥᱩᱠ ᱨᱮ ᱞᱟᱸᱫᱟᱣᱟᱛᱮ ᱫᱩᱞᱟᱹᱲ ᱡᱟᱹᱲᱤᱣᱟᱹᱧ ᱢᱮ ᱜᱟᱛᱮ᱾ ᱛᱚ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱮ ᱜᱟᱛᱮ, ᱮ ᱜᱟᱛᱮ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱤᱧ ᱞᱟᱹᱭ ᱯᱮᱭᱟ, ᱡᱟᱦᱟᱸᱭ ᱟᱜᱟᱨ ᱟᱯᱮ ᱨᱮᱱ ᱯᱨᱮᱢᱤᱠᱟ ᱦᱮᱱᱟᱜ ᱠᱚᱣᱟ ᱭᱟ ᱯᱷᱤᱨ ᱫᱩᱞᱟᱹᱲᱤᱭᱟᱹ ᱠᱚ ᱦᱮᱱᱟᱜ ᱠᱚᱣᱟ, ᱟᱜᱟᱨ ᱩᱱᱠᱩ ᱟᱯᱮ ᱫᱩᱠ ᱥᱚᱢᱚᱭ ᱨᱮ, ᱛᱟᱠᱞᱤᱯ ᱥᱚᱢᱚᱭ ᱨᱮ, ᱦᱟᱨ ᱢᱩᱥᱤᱵᱚᱛ ᱥᱚᱢᱚᱭ ᱨᱮ ᱩᱱᱠᱩ ᱢᱚᱫᱚᱫ ᱠᱚ ᱮᱢᱟ ᱯᱮᱭᱟ ᱟᱨ ᱟᱯᱮ ᱥᱟᱶ ᱠᱚ ᱛᱟᱦᱮᱱᱟ, ᱡᱟᱦᱟᱸ ᱛᱤᱱᱟᱹᱜ ᱦᱚᱲ ᱵᱟᱹᱲᱤᱡ ᱵᱟᱹᱲᱤᱡ ᱠᱚ ᱨᱚᱲ ᱨᱮᱦᱚᱸ ᱭᱟ ᱠᱚ ᱵᱤᱜᱽᱲᱟᱹᱣ ᱨᱮᱱᱟᱜ ᱠᱚ ᱠᱳᱥᱤᱥ ᱨᱮᱦᱚᱸ, ᱞᱮᱠᱤᱱ ᱩᱱᱤ ᱯᱨᱮᱢᱤᱠᱟ ᱟᱢᱨᱮᱱ ᱟᱢ ᱥᱟᱶ ᱛᱮᱜᱮ ᱛᱟᱦᱮᱱ ᱨᱮᱱᱟᱜ ᱨᱤᱠᱟᱹᱭᱟ ᱟᱨ ᱟᱢᱜᱮᱭ ᱥᱟᱯᱳᱨᱴᱟᱢ ᱠᱷᱟᱡ ᱭᱟ ᱯᱷᱤᱨ ᱦᱟᱹᱥᱩᱜ ᱨᱩᱣᱟᱹᱜ ᱨᱮᱦᱚᱸ ᱟᱢᱜᱮᱭ ᱢᱚᱫᱚᱫᱟᱢ ᱠᱷᱟᱡ ᱭᱟ ᱟᱨ ᱵᱟᱭ ᱵᱟᱹᱜᱤᱭᱟᱢ ᱠᱷᱟᱱ, ᱛᱚ ᱛᱤᱱᱟᱹᱜ ᱢᱚᱡᱽ, ᱛᱤᱱᱟᱹᱜ ᱨᱟᱹᱥᱠᱟᱹᱢ ᱟᱹᱭᱠᱟᱹᱣᱟ ᱫᱤᱞ ᱨᱮ ᱠᱤ ᱦᱮᱸ, ᱡᱤᱵᱚᱱ ᱥᱟᱛᱷᱤ ᱫᱚ ᱚᱱᱠᱟᱱ ᱠᱚᱜᱮ ᱠᱚ ᱢᱮᱛᱟ ᱠᱚᱣᱟ, ᱡᱟᱦᱟᱸᱭ ᱫᱚ ᱦᱟᱢᱮᱥᱟ ᱟᱢ ᱥᱟᱶ ᱥᱩᱠ ᱫᱩᱠ ᱨᱮ, ᱛᱟᱠᱞᱤᱯ ᱨᱮ, ᱥᱚᱢᱚᱥᱥᱟ ᱨᱮ, ᱦᱚᱲᱟᱜ ᱵᱤᱯᱚᱫ ᱠᱟᱛᱷᱟ ᱨᱮ ᱮᱱᱦᱚᱸ ᱟᱢ ᱥᱟᱶ ᱜᱮ ᱛᱤᱸᱜᱩᱭ ᱛᱟᱦᱮᱱ, ᱚᱱᱠᱟᱱ ᱠᱚ ᱢᱮᱛᱟᱜᱼᱟ ᱥᱟᱹᱨᱤ ᱫᱩᱞᱟᱹᱲ ᱜᱟᱛᱮ ᱫᱚ, ᱥᱮ ᱵᱟᱝ? ᱛᱚ ᱜᱟᱛᱮ ᱠᱚ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱚᱱᱠᱟ ᱜᱮ ᱟᱯᱮ ᱱᱟᱯᱟᱭ ᱱᱟᱯᱟᱭ ᱮᱞᱵᱟᱢ ᱵᱷᱤᱰᱤᱭᱳ ᱥᱮᱨᱮᱧ ᱧᱮᱞ ᱥᱟᱱᱟ ᱯᱮᱭᱟ, ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵᱟ ᱟᱨ ᱥᱟᱶᱛᱮ ᱱᱤᱭᱟᱹ ᱵᱷᱤᱰᱤᱭᱳ ᱠᱟᱡᱟᱠ ᱯᱮ ᱥᱮᱭᱟᱨᱟ᱾ ᱚᱱᱠᱟ ᱜᱮ ᱱᱟᱯᱟᱭ ᱱᱟᱯᱟᱭ ᱵᱷᱤᱰᱤᱭᱳ ᱤᱧᱟᱹᱜ ᱪᱮᱱᱮᱞ ᱨᱮ ᱯᱨᱚᱢᱳᱴ ᱞᱟᱹᱜᱤᱫ ᱯᱨᱚᱢᱳ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱴᱷᱮᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱧ ᱤᱭᱩᱡᱽ ᱠᱮᱫᱟ, ᱤᱥᱠᱮ ᱞᱤᱭᱮ ᱥᱚᱨᱤ᱾ ᱟᱜᱟᱨ ᱟᱢᱟᱜ ᱵᱷᱤᱰᱤᱭᱳ ᱤᱭᱩᱡᱽ ᱠᱟᱛᱮ ᱜᱟᱹᱞᱛᱤᱢ ᱵᱩᱡᱷᱟᱹᱣᱮᱫ ᱠᱟᱱ, ᱛᱚ ᱯᱞᱤᱡᱽ ᱤᱧ ᱠᱚᱯᱤᱨᱟᱭᱤᱴ ᱥᱴᱨᱟᱭᱤᱠ ᱮᱢ ᱞᱟᱦᱟᱨᱮ ᱢᱤᱫ ᱫᱷᱟᱣ ᱡᱟᱹᱨᱩᱲ SMS ᱭᱟ ᱠᱚᱞᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱛᱟᱢᱟ, ᱥᱤᱨᱯ ᱰᱤᱞᱤᱴ ᱨᱮᱱᱟᱜ ᱨᱤᱠᱩᱭᱮᱥᱴ ᱤᱧ᱾ Okay, thank you so much, so much. ᱜᱟᱛᱮ, ᱮ ᱜᱚ ᱜᱟᱛᱮ, ᱟᱞᱚᱢ ᱦᱤᱲᱤᱧᱤᱧ ᱜᱟᱛᱮ, ᱫᱩᱠ ᱥᱩᱠ ᱨᱮ ᱞᱟᱸᱫᱟᱣᱟᱛᱮ ᱫᱩᱞᱟᱹᱲ ᱡᱟᱹᱲᱤᱣᱟᱹᱧ ᱢᱮ ᱜᱟᱛᱮ᱾